ᱟᱨᱦᱚᱸ ᱮᱴᱟᱜ ᱥᱟᱛᱟᱢ ᱨᱮᱱᱟᱜ ᱵᱚᱱ ᱜᱟᱞᱢᱟᱨᱟᱣ ᱢᱟ᱾ ᱪᱮᱠᱟᱛᱮ ᱟᱵᱚᱣᱟᱜ ᱫᱚ ᱟᱹᱰᱤ ᱫᱟᱢᱟᱱᱟᱜ ᱥᱚᱢᱚᱭ ᱚᱰᱚᱠ ᱠᱟᱛᱮ ᱱᱤᱛᱚᱜ ᱟᱵᱚ 10:30ᱴᱟ ᱨᱮᱵᱚᱱ ᱪᱮ 11ᱴᱟ ᱨᱮᱵᱚᱱ ᱜᱟᱞᱢᱟᱨᱟᱣ ᱠᱟᱱᱟ᱾ ᱚᱱᱟ ᱞᱟᱹᱜᱤᱫ ᱟᱹᱞᱤᱧ ᱤᱧᱟᱹᱜ ᱢᱮᱱ ᱫᱚ ᱟᱵᱚ ᱡᱟᱦᱟᱸ ᱥᱟᱛᱟᱢ ᱤᱫᱤ ᱠᱟᱛᱮ ᱜᱟᱞᱢᱟᱨᱟᱣ ᱨᱮᱱᱟᱝ ᱱᱚᱰᱮ ᱵᱚᱱ ᱴᱷᱟᱹᱣᱠᱟᱹ ᱟᱠᱟᱫᱼᱟ, ᱚᱱᱟ ᱥᱟᱛᱟᱢ ᱨᱮᱵᱚᱱ ᱜᱟᱞᱢᱟᱨᱟᱣ ᱢᱟ ᱱᱤᱛᱚᱜ ᱫᱚ᱾ ᱦᱮᱸ, ᱟᱫᱚ ᱱᱚᱜᱼᱚ ᱱᱟ ᱟᱹᱰᱤ ᱜᱷᱟᱹᱲᱤᱡ ᱮᱢ ᱞᱟᱲᱟ ᱪᱟᱲᱟ ᱠᱮᱜᱼᱟ ᱥᱮ, ᱜᱚᱝᱠᱮ, ᱟᱫᱚ ᱤᱧ ᱫᱚ ᱟᱢ ᱡᱮᱢᱱᱤ ᱵᱟᱹᱵᱩ ᱵᱟᱹᱵᱩ ᱵᱟᱢ ᱮᱠᱥᱮᱯᱴ ᱞᱮᱫᱟ, ᱥᱚᱸᱜᱮ ᱥᱚᱸᱜᱮ ᱛᱮ ᱤᱧᱤᱧ ᱚᱪᱚᱜ ᱮᱱᱟ᱾ ᱟᱫᱚ ᱟᱢ ᱫᱚ ᱱᱚᱜᱼᱚ ᱱᱟ ᱡᱮᱫ ᱜᱮ ᱵᱟᱢ ᱟᱲᱟᱜ ᱮᱫᱟ᱾ ᱟᱹᱰᱤ ᱢᱩᱥᱠᱤᱞ ᱦᱚᱲ ᱫᱚ ᱟᱯᱮ ᱢᱟ᱾ ᱮᱱᱟᱝ ᱠᱷᱚᱱ ᱤᱧ ᱢᱮᱱ ᱠᱮᱜᱼᱟ, ᱤᱧ ᱟᱯᱮ ᱱᱟᱦᱟᱜ ᱤᱧ ᱟᱢᱜᱤᱧ ᱜᱟᱞᱢᱟᱨᱟᱣᱟ᱾ ᱟᱯᱮ ᱯᱮ ᱢᱮᱱᱟ, "ᱱᱚᱣᱟ ᱵᱚᱱ ᱠᱞᱤᱭᱟᱨ ᱞᱮᱜᱮ, ᱱᱚᱣᱟ ᱵᱚᱱ ᱠᱞᱤᱭᱟᱨ ᱞᱮᱜᱮ᱾" ᱤᱧ ᱢᱟ ᱵᱟᱹᱧ ᱢᱮᱱ ᱟᱠᱟᱫ, ᱤᱧ ᱢᱟ ᱵᱟᱹᱧ ᱵᱟᱝ, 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 ᱟᱢ ᱪᱮᱫ ᱮᱢ ᱞᱟᱹᱭ ᱠᱮᱫᱟ? ᱦᱟᱯᱮ, ᱦᱟᱯᱮ᱾ ᱤᱧ ᱫᱚ ᱮᱦᱚᱵ ᱠᱷᱚᱡ ᱜᱤᱧ, ᱮᱭ, ᱵᱟᱦᱟᱫᱩᱨ ᱵᱟᱹᱵᱩ, ᱵᱟᱦᱟᱫᱩᱨ ᱵᱟᱹᱵᱩ᱾ ᱱᱚᱣᱟ ᱠᱚ ᱵᱟᱫ ᱠᱟᱛᱮ ᱥᱟᱛᱟᱢ ᱨᱮᱵᱚᱱ ᱜᱟᱞᱢᱟᱨᱟᱣᱟ᱾ ᱵᱟᱦᱟᱫᱩᱨ ᱵᱟᱹᱵᱩ, ᱵᱟᱦᱟᱫᱩᱨ ᱵᱟᱹᱵᱩ᱾ ᱟᱢ ᱡᱟᱦᱟᱸᱢ ᱪᱮᱫᱟᱜ ᱵᱚᱱ ᱢᱟᱨᱟᱝ ᱠᱮᱫᱟ, ᱢᱟᱨᱟᱝ ᱦᱚᱸ ᱫᱚᱨᱠᱟᱨ ᱠᱟᱱᱟ, ᱚᱥᱩᱵᱤᱫᱷᱟ ᱫᱚ ᱵᱟᱝ ᱠᱟᱱᱟ᱾ ᱟᱢᱮᱢ ᱞᱟᱹᱭᱫᱟ ᱚᱠᱛᱚ ᱡᱟᱹᱱᱤᱡ ᱵᱚᱱ ᱜᱟᱞᱢᱟᱨᱟᱣ ᱮᱫᱟ, ᱴᱷᱤᱠ ᱟᱪᱷᱮ, ᱚᱠᱛᱚ ᱡᱟᱹᱱᱤᱡ ᱜᱮᱵᱚᱱ ᱜᱟᱞᱢᱟᱨᱟᱣᱟ᱾ ᱱᱚᱣᱟ ᱦᱚᱸ ᱡᱮ ᱵᱷᱮᱞᱩᱞᱮᱥ ᱵᱚᱱ ᱜᱟᱞᱢᱟᱨᱟᱣ ᱠᱟᱫᱟ, ᱚᱱᱟ ᱫᱚ ᱵᱟᱝ ᱠᱟᱱᱟ᱾ ᱟᱫᱚ ᱱᱚᱰᱮ ᱱᱚᱣᱟ ᱨᱟᱯᱟᱪᱟᱜ ᱨᱮᱱᱟᱜ ᱦᱩᱭᱩᱜ ᱠᱟᱱᱟ, ᱵᱟᱨᱭᱟ ᱡᱤᱱᱤᱥ ᱦᱮᱡ ᱞᱮᱱᱟ᱾ ᱢᱤᱫᱴᱟᱝ ᱦᱮᱡ ᱞᱮᱱᱟ ᱦᱮᱣᱟᱣ, ᱟᱨ ᱢᱤᱫᱴᱟᱝ ᱠᱟᱛᱷᱟ ᱦᱮᱡ ᱞᱮᱱᱟ ᱡᱮ ᱵᱷᱩᱞ, ᱢᱟᱱᱮ ᱵᱷᱩᱞ ᱠᱟᱱᱟ ᱥᱮ ᱦᱮᱣᱟᱣ ᱠᱟᱱᱟ, ᱚᱠᱟᱴᱟᱜ ᱠᱟᱱᱟ, ᱱᱚᱜᱼᱚ ᱱᱟ ᱵᱚᱱ ᱟᱵᱚ ᱱᱚᱜᱼᱚ ᱱᱟ ᱡᱤᱱᱤᱥ ᱦᱮᱡ ᱞᱮᱱᱟ᱾ ᱟᱫᱚ ᱱᱚᱰᱮ ᱟᱵᱚ ᱢᱤᱫᱴᱟᱝ ᱯᱚᱨᱤᱥᱠᱟᱨ ᱫᱚᱨᱠᱟᱨ ᱠᱟᱱᱟ ᱡᱮ ᱦᱮᱣᱟᱣ ᱠᱷᱟᱱ ᱫᱚ ᱟᱞᱟᱫᱟ ᱡᱤᱱᱤᱥ ᱠᱟᱱᱟ, ᱟᱨ ᱵᱷᱩᱞ ᱨᱮ ᱦᱮᱣᱟᱣ, ᱚᱱᱟ ᱦᱚᱸ ᱟᱞᱟᱫᱟ ᱡᱤᱱᱤᱥ ᱠᱟᱱᱟ᱾ ᱢᱤᱫᱴᱟᱝ ᱵᱷᱩᱞ ᱡᱤᱱᱤᱥ ᱨᱮᱢ ᱦᱮᱣᱟᱣ ᱠᱚᱜᱼᱟ ᱟᱨ ᱚᱱᱟ ᱢᱟᱱᱮ ᱟᱢᱮᱢ ᱫᱤᱥᱚᱢ ᱦᱚᱲ ᱛᱟᱞᱟᱨᱮᱢ ᱯᱨᱚᱪᱟᱨᱟᱢ, ᱯᱟᱥᱱᱟᱣᱟ, ᱟᱨ ᱥᱟᱸᱜᱮ ᱦᱚᱲ ᱚᱱᱟ ᱠᱚ ᱵᱟᱛᱟᱣᱟ ᱟᱨ ᱚᱱᱟ ᱠᱚ ᱵᱮᱵᱚᱦᱟᱨᱟ, ᱟᱫᱚ ᱚᱱᱟ ᱫᱚ ᱵᱟᱹᱲᱤᱡ ᱠᱟᱱᱟ ᱥᱟᱶᱛᱟ ᱨᱮᱱᱟᱜ᱾ ᱱᱚᱜᱼᱚ ᱱᱟ᱾ ᱟᱫᱚ ᱡᱟᱭᱦᱳᱠ, ᱱᱚᱣᱟ ᱵᱚᱱ ᱠᱞᱤᱭᱟᱨ ᱟᱠᱟᱫᱟ, ᱱᱚᱣᱟ ᱛᱮᱫᱚ ᱚᱥᱩᱵᱤᱫᱷᱟ ᱟᱢᱟᱜ ᱦᱚᱸ ᱡᱟᱹᱱᱤᱡ ᱠᱷᱟᱱ ᱟᱥᱟᱭᱟᱞᱮ ᱵᱟᱝ ᱠᱟᱱᱟ᱾ ᱵᱟᱝ, ᱱᱚᱰᱮᱧ ᱢᱩᱪᱟᱹᱫ ᱠᱮᱜᱼᱟ, ᱤᱧ ᱱᱚᱣᱟ ᱨᱤᱧ ᱢᱩᱪᱟᱹᱫ ᱠᱟᱜ ᱠᱟᱱᱟ᱾ ᱱᱚᱰᱮ ᱱᱟᱦᱟᱜ ᱱᱚᱣᱟ ᱠᱟᱛᱷᱟ ᱦᱚᱸ ᱵᱷᱩᱞ ᱟᱨ ᱦᱮᱣᱟ ᱨᱮᱱᱟᱜ ᱠᱟᱛᱷᱟ ᱨᱤᱧ ᱞᱟᱹᱭᱮᱜᱼᱟ᱾ ᱵᱷᱩᱞ ᱫᱚ ᱱᱚᱣᱟ ᱫᱚ ᱱᱟᱦᱟᱜ ᱟᱢᱮᱢ ᱢᱮᱱ ᱠᱮᱜᱼᱟ, ᱪᱮ ᱟᱯᱮ ᱯᱮ ᱢᱮᱱᱮᱜᱼᱟ ᱵᱷᱩᱞ ᱠᱟᱱᱟ? ᱵᱟᱝ, ᱟᱞᱮ ᱫᱚ ᱵᱟᱝ᱾ ᱦᱟᱯᱮ, ᱚᱸᱰᱮ ᱟᱫᱚᱧ ᱠᱮᱪᱮᱫ ᱢᱮᱭᱟ, ᱦᱟᱯᱮ, ᱦᱟᱯᱮ, ᱟᱞᱮ ᱫᱚ ᱵᱟᱝ᱾ ᱱᱚᱣᱟ ᱫᱚ ᱥᱟᱶᱛᱟᱭ ᱞᱟᱹᱭᱫᱟ, ᱥᱟᱶᱛᱟᱭ ᱞᱟᱹᱭᱫᱟ, ᱠᱮᱪᱮᱫ ᱢᱮᱭᱟ ᱱᱚᱣᱟ ᱫᱚ, ᱦᱟᱯᱮ᱾ ᱮᱱᱠᱷᱟᱱ ᱫᱚ ᱟᱢ ᱫᱚᱢ ᱥᱟᱶᱛᱟ ᱠᱟᱱᱟ, ᱟᱯᱮ ᱜᱮᱯᱮ ᱥᱟᱶᱛᱟ ᱠᱟᱱᱟ᱾ ᱵᱟᱝ, ᱥᱟᱱᱛᱟᱲ ᱥᱟᱶᱛᱟ ᱨᱮᱱᱟᱜ ᱥᱤᱥᱴᱮᱢ ᱵᱟᱝ ᱠᱟᱱᱟ᱾ ᱱᱚᱜᱼᱚ ᱱᱟ ᱜᱮᱛᱚ, ᱦᱟᱯᱮ, ᱵᱟᱦᱟᱫᱩᱨ ᱵᱟᱹᱵᱩ, ᱦᱟᱯᱮ, ᱦᱟᱯᱮ, ᱵᱟᱦᱟᱫᱩᱨ ᱵᱟᱹᱵᱩ, ᱦᱟᱯᱮ᱾ ᱱᱚᱜᱼᱚ ᱱᱟ ᱜᱮᱛᱚ ᱵᱟᱢ ᱵᱩᱡᱟ᱾ ᱵᱟᱝ, ᱵᱟᱝ, ᱟᱢ ᱴᱷᱤᱠᱮᱢ ᱢᱮᱱᱮᱜᱼᱟ, ᱢᱟᱱᱮ ᱫᱚ ᱤᱧ ᱫᱚ ᱴᱷᱤᱠ ᱵᱟᱹᱧ ᱞᱟᱹᱭᱫᱟ, ᱮ ᱵᱟᱦᱟᱫᱩᱨ ᱵᱟᱹᱵᱩ, ᱦᱟᱯᱮ, ᱤᱧ ᱫᱚ ᱴᱷᱤᱠ ᱫᱚ ᱵᱟᱹᱧ ᱞᱟᱹᱭᱫᱟ, ᱟᱸᱡᱚᱢ ᱢᱮᱥᱮ, ᱤᱧ ᱫᱚ ᱴᱷᱤᱠ ᱵᱟᱹᱧ ᱞᱟᱹᱭᱫᱟ᱾ ᱤᱧ ᱫᱩᱧ ᱞᱟᱹᱭᱫᱟ, ᱤᱧ ᱫᱚ ᱵᱷᱩᱞ ᱜᱤᱧ ᱨᱚᱲ ᱮᱫᱟ, ᱢᱮᱱᱠᱷᱟᱱ ᱥᱟᱶᱛᱟ ᱨᱮᱱᱟᱜ ᱡᱟᱦᱟᱸ ᱠᱟᱛᱷᱟ ᱠᱟᱱᱟ, ᱚᱱᱟ ᱫᱚ ᱥᱟᱹᱜᱟᱹᱭ ᱠᱟᱱ ᱫᱚ, ᱚᱱᱟᱧ ᱞᱟᱹᱭ ᱠᱟᱱᱟ, ᱵᱤᱱ ᱠᱟᱛᱷᱟ ᱫᱚ ᱥᱟᱹᱜᱟᱹᱭ ᱠᱟᱱ ᱫᱚ᱾ ᱟᱨᱮ, ᱥᱟᱹᱜᱟᱹᱭ ᱨᱮ ᱵᱤᱱ ᱦᱮᱱᱟᱜ ᱫᱚ᱾ ᱚᱱᱟ ᱥᱟᱹᱜᱟᱹᱭ ᱨᱮ, ᱚᱱᱟ ᱢᱟᱧ ᱛᱟᱦᱞᱮ ᱟᱫᱚ ᱤᱧᱮᱢ ᱫᱳᱥᱤᱧ ᱠᱟᱱ ᱫᱚ, ᱟᱢᱟᱜ ᱜᱮ ᱴᱷᱤᱠ᱾ ᱨᱮ ᱡᱟᱦᱟᱸᱭ ᱥᱟᱞᱟᱜ, ᱡᱟᱦᱟᱸᱭ ᱥᱚᱢᱢᱟᱱ ᱦᱚᱲ ᱵᱚᱱ ᱜᱟᱞᱢᱟᱨᱟᱣ, ᱚᱱᱟ ᱦᱚᱸ ᱢᱤᱫᱴᱤᱡ ᱟᱵᱚᱣᱟᱜ ᱫᱚ ᱟᱹᱨᱤ ᱞᱮᱠᱟᱛᱮ ᱤᱧᱟᱜ ᱵᱟᱰᱟᱭ᱾ ᱵᱟᱝ, ᱟᱯᱮ ᱟᱹᱨᱤ ᱞᱮᱠᱟᱛᱮ, ᱟᱹᱨᱤ ᱞᱮᱠᱟᱛᱮ ᱢᱮᱱᱟᱜᱼᱟ ᱠᱤ? ᱤᱧᱤᱧ ᱵᱟᱰᱟᱭᱟ, ᱤᱧᱤᱧ ᱵᱟᱰᱟᱭᱟ᱾ ᱟᱹᱨᱤ ᱞᱮᱠᱟᱛᱮ? ᱟᱨᱮ, ᱤᱧᱤᱧ ᱵᱟᱰᱟᱭᱟ᱾ ᱛᱟᱦᱞᱮ ᱵᱷᱩᱞᱮᱢ ᱵᱟᱲᱟᱭᱟ ᱛᱚ, ᱟᱢ ᱫᱚ ᱵᱷᱩᱞᱮᱢ ᱵᱟᱲᱟᱭᱟ ᱛᱚ, ᱵᱷᱩᱞᱮᱢ ᱵᱟᱲᱟᱭᱟ, ᱥᱟᱱᱛᱟᱲ ᱥᱟᱶᱛᱟ ᱨᱮᱱᱟᱜ ᱵᱷᱩᱞᱮᱢ ᱵᱟᱲᱟᱭᱟ᱾ ᱟᱢ ᱡᱩᱫᱤᱢ ᱞᱟᱹᱭᱟ ᱡᱮ ᱟᱹᱨᱤ ᱞᱮᱠᱟᱛᱮ ᱟᱯᱮ ᱵᱟᱝ, ᱱᱚᱣᱟ ᱜᱮᱛᱚᱢ ᱢᱮᱱ ᱠᱮᱜᱼᱟ, ᱱᱚᱣᱟ ᱜᱮᱢ ᱢᱮᱱᱮᱜᱼᱟ ᱛᱮ ᱥᱟᱱᱛᱟᱲ ᱥᱟᱶᱛᱟ ᱨᱮᱱᱟᱜ ᱟᱹᱨᱤ ᱠᱟᱱᱟ ᱵᱷᱩᱞ᱾ ᱢᱟᱱᱮ ᱫᱚ ᱟᱢ ᱜᱮᱢ ᱥᱟᱱᱛᱟᱲ ᱥᱟᱶᱛᱟ, ᱟᱢ ᱡᱟᱦᱟᱸᱢ ᱢᱮᱱᱟ ᱵᱷᱩᱞ, ᱴᱷᱤᱠ ᱚᱱᱟ ᱜᱮ ᱦᱩᱭᱩᱜᱼᱟ᱾ ᱛᱟᱨ ᱢᱟᱱᱮ ᱟᱢ ᱫᱚ ᱵᱷᱩᱞᱮᱢ ᱨᱚᱲ ᱨᱮᱦᱚᱸ ᱚᱱᱟ ᱦᱚᱸ ᱴᱷᱤᱠ ᱜᱮᱭᱟ, ᱟᱢ ᱴᱷᱮᱱ ᱫᱚ ᱴᱷᱤᱠ᱾ ᱤᱧ ᱫᱚ ᱵᱟᱹᱧ ᱢᱮᱱᱮᱜᱼᱟ ᱪᱮᱫ, ᱤᱧ ᱵᱟᱹᱧ ᱢᱮᱱᱮᱜᱼᱟ, ᱤᱧ ᱡᱟᱦᱟᱸ ᱥᱤᱥᱴᱮᱢ ᱛᱮ ᱪᱮ ᱟᱵᱚᱣᱟᱜ ᱥᱟᱱᱛᱟᱲ ᱥᱟᱶᱛᱟ ᱨᱮ ᱡᱟᱦᱟᱸ ᱟᱹᱨᱤ, ᱚᱱᱟ ᱦᱤᱥᱟᱹᱵ ᱛᱮ ᱥᱚᱢᱢᱟᱱᱤᱭᱚ ᱦᱚᱲ ᱦᱤᱥᱟᱹᱵ ᱛᱮ ᱟᱯᱮᱧ ᱢᱮᱛᱟᱫ ᱯᱮᱭᱟ᱾ ᱤᱧ ᱢᱟ ᱱᱚᱣᱟᱧ ᱢᱮᱱ ᱠᱮᱜ, ᱟᱵᱚ ᱚᱠᱟ ᱠᱚᱨᱮ ᱟᱵᱚ ᱟᱹᱵᱤᱱ ᱟᱹᱞᱤᱧ ᱵᱚᱱ ᱜᱟᱞᱢᱟᱨᱟᱣᱟ, ᱚᱱᱟ ᱦᱚᱸᱧ ᱞᱟᱹᱭ ᱠᱮᱜᱼᱟ ᱟᱵᱚ ᱥᱟᱱᱛᱟᱲ ᱟᱹᱨᱤ ᱦᱤᱥᱟᱹᱵ ᱛᱮ᱾ ᱚᱱᱟ ᱦᱤᱥᱟᱹᱵ ᱛᱮ ᱥᱚᱢᱢᱟᱱᱤᱭᱚ ᱦᱚᱲ ᱠᱚ ᱥᱟᱞᱟᱜ ᱜᱟᱞᱢᱟᱨᱟᱣ ᱦᱤᱥᱟᱹᱵ ᱛᱮ ᱤᱧ ᱜᱟᱞᱢᱟᱨᱟᱣ ᱠᱮᱫᱟ᱾ ᱟᱨᱮ ᱜᱚᱢᱠᱮ, ᱟᱢ ᱡᱮ ᱱᱚᱣᱟᱢ ᱢᱮᱱ ᱠᱮᱜᱼᱟ, ᱚᱱᱟ ᱫᱚ ᱵᱟᱝ ᱠᱟᱱᱟ, ᱱᱚᱣᱟ ᱫᱚ ᱥᱟᱶᱛᱟ ᱨᱮᱱᱟᱜ ᱫᱚ ᱵᱟᱝ ᱠᱟᱱᱟᱢ ᱢᱮᱱᱮᱜᱼᱟ᱾ ᱚᱠᱟᱴᱟᱜ ᱥᱟᱶᱛᱟ ᱨᱮᱱᱟᱜ ᱵᱟᱝ ᱠᱟᱱᱟ? ᱚᱱᱟ ᱵᱷᱩᱞᱮᱢ ᱵᱮᱠᱠᱷᱟ ᱞᱮᱠᱷᱟᱱ ᱜᱮ ᱟᱫᱚ ᱢᱟᱱᱮ ᱪᱮᱫ ᱤᱧ ᱞᱟᱹᱭᱟ? ᱟᱫᱚ ᱤᱧ ᱫᱚ ᱚᱠᱟ ᱨᱮᱱᱟᱜ ᱤᱧ ᱞᱟᱹᱭ ᱠᱮᱫᱟ ᱥᱟᱶᱛᱟ ᱨᱮᱱᱟᱜ ᱵᱟᱝ ᱠᱟᱱᱟ? ᱤᱧᱤᱧ ᱞᱟᱹᱭ ᱠᱟᱱᱟ ᱥᱟᱶᱛᱟ ᱨᱮᱱᱟᱜ ᱞᱮᱠᱟ ᱛᱮᱫᱚ ᱟᱢ ᱡᱟᱦᱟᱸᱢ ᱞᱟᱹᱭ ᱮᱫᱟ ᱡᱮ ᱥᱚᱱᱢᱟᱱᱤᱭᱚ ᱦᱚᱲ ᱠᱚ ᱢᱮᱛᱟ ᱠᱚᱣᱟ, ᱚᱱᱟᱴᱟᱜ ᱫᱚ ᱵᱟᱝ ᱠᱟᱱ ᱫᱚ᱾ ᱟᱫᱚᱢ ᱞᱟᱹᱭ ᱮᱫᱟ ᱟᱢ ᱜᱮᱢ ᱵᱟᱲᱟᱭᱟ᱾ ᱢᱟ, ᱟᱨᱮ ᱤᱧ ᱫᱚ ᱪᱮᱫᱟᱜ, ᱱᱚᱣᱟ ᱫᱚ ᱟᱯᱮ ᱦᱚᱸᱯᱮ ᱵᱟᱲᱟᱭ ᱫᱚ, ᱟᱯᱮ ᱦᱚᱸᱯᱮ ᱵᱟᱲᱟᱭᱟ, ᱩᱲᱤᱥᱥᱟ, ᱡᱷᱟᱲᱠᱷᱚᱸᱰ ᱡᱷᱚᱛᱚ ᱜᱮᱯᱮ ᱵᱟᱲᱟᱭᱟ ᱡᱮ ᱵᱟᱦᱚᱧᱦᱟᱨ ᱠᱚᱫᱚ ᱵᱤᱱ ᱠᱚ ᱢᱮᱛᱟ ᱠᱚᱣᱟ᱾ ᱵᱟᱦᱚᱧᱦᱟᱨ ᱥᱩᱢᱩᱝ ᱫᱚ ᱵᱟᱝ ᱜᱮ, ᱵᱟᱦᱚᱧᱦᱟᱨ ᱥᱩᱢᱩᱝ ᱫᱚ ᱵᱟᱝ ᱜᱮ᱾ ᱟᱨᱮ ᱠᱷᱟᱹᱞᱤ ᱵᱟᱦᱚᱧᱦᱟᱨ ᱫᱚ ᱵᱟᱝ, ᱴᱷᱤᱠ ᱟᱪᱷᱮ, ᱵᱟᱦᱚᱧᱦᱟᱨ ᱦᱚᱸ, ᱦᱟᱱᱦᱟᱨ ᱦᱚᱧᱦᱟᱨ ᱦᱚᱸ᱾ ᱦᱮᱸ, ᱦᱮᱸ, ᱢᱟᱢᱚ ᱵᱷᱚᱬᱡᱟ ᱦᱚᱸ᱾ ᱵᱟᱝ, ᱚᱱᱮ ᱚᱱᱟ ᱦᱚᱸᱛᱚ ᱵᱷᱩᱞ ᱠᱟᱱ ᱛᱟᱯᱮᱭᱟ᱾ ᱢᱟᱢᱚ ᱵᱷᱚᱬᱡᱟ ᱫᱚ ᱪᱤᱠᱟᱹᱛᱮ? ᱚᱱᱟ ᱫᱚ ᱢᱟᱢᱚ, ᱟᱸᱡᱚᱢ ᱢᱮ, ᱩᱱᱤ ᱠᱩᱲᱤ ᱜᱤᱫᱽᱨᱟᱹ ᱡᱩᱫᱤ, ᱥᱟᱵ ᱢᱮ, ᱵᱩᱡᱷᱟᱹᱣᱟᱢ ᱠᱟᱹᱱᱟᱹᱧ ᱠᱟᱹᱴᱤᱡ ᱪᱟᱞᱟᱝ, ᱠᱷᱟᱹᱞᱤ ᱫᱷᱳᱨᱡᱚ ᱥᱟᱵ ᱛᱟᱵᱚᱱ ᱢᱮ᱾ ᱟᱢ ᱡᱩᱫᱤ ᱟᱢᱤᱡ ᱱᱟᱹᱭᱦᱟᱹᱨ ᱨᱮ, ᱡᱩᱫᱤ ᱥᱟᱵ ᱢᱮ, ᱱᱟᱹᱭᱦᱟᱹᱨ ᱛᱚᱨᱚᱯ ᱠᱷᱚᱱ ᱢᱟᱢᱟ ᱦᱩᱭᱩᱜ ᱠᱟᱱᱟᱭ, ᱩᱱᱤ ᱢᱟᱱᱮ ᱵᱟᱹᱦᱩ ᱨᱮᱱ ᱢᱟᱢᱟ ᱦᱩᱭᱩᱜ ᱠᱟᱱᱟᱭ, ᱛᱟᱦᱞᱮ ᱩᱱᱤ ᱫᱚᱢ ᱵᱤᱱ ᱟᱭᱟ, ᱠᱤᱱᱛᱩ ᱟᱢᱤᱡ ᱢᱟᱢᱟ ᱡᱟᱦᱟᱸᱭ ᱟᱢᱤᱡ, ᱩᱱᱤ ᱫᱚ ᱟᱢ ᱫᱚ ᱦᱟᱹᱱᱤ ᱵᱟᱹᱦᱩ ᱠᱩᱲᱤ ᱩᱱᱤ ᱫᱚᱭ ᱵᱤᱱ ᱟᱭᱟ, ᱟᱢᱤᱡ ᱢᱟᱢᱟ ᱫᱚ, ᱟᱢ ᱫᱚ ᱵᱟᱢ ᱵᱤᱱ ᱟᱭᱟ᱾ ᱚᱱᱟ ᱥᱟᱹᱜᱟᱹᱭ ᱨᱮ, ᱠᱟᱨᱚᱱ ᱩᱱᱤ ᱢᱟᱢᱚ ᱦᱚᱧᱦᱟᱨ ᱠᱟᱱᱟᱭ᱾ ᱢᱟᱢᱚ ᱦᱚᱧᱦᱟᱨ ᱟᱨ ᱢᱟᱢᱟ ᱯᱟᱨᱛᱷᱚᱠᱠᱚ ᱢᱮᱱᱟᱜᱼᱟ ᱥᱟᱱᱛᱟᱲ ᱥᱟᱶᱛᱟ ᱨᱮ᱾ ᱢᱟ ᱦᱟᱯᱮ᱾ ᱟᱨᱦᱚᱸ ᱱᱚᱰᱮ ᱵᱟᱯᱮ ᱵᱩᱡᱷᱟᱹᱣ ᱞᱮᱱᱟ, ᱟᱨᱦᱚᱸ ᱵᱟᱯᱮ ᱵᱩᱡᱷᱟᱹᱣ ᱞᱮᱱᱟ ᱱᱚᱰᱮ᱾ ᱢᱟᱢᱚ ᱦᱚᱧᱦᱟᱨ ᱫᱚ ᱛᱟᱦᱞᱮ ᱪᱮᱫ ᱠᱚ ᱦᱚᱦᱚ ᱟᱠᱚᱣᱟ? ᱞᱟᱹᱭ ᱢᱮ, ᱢᱟᱢᱚ ᱦᱚᱧᱦᱟᱨ ᱫᱚ? ᱦᱟᱯᱮ, ᱢᱟᱢᱚ ᱦᱚᱧᱦᱟᱨᱟᱜ ᱠᱟᱛᱷᱟ ᱫᱚ ᱵᱟᱹᱧ ᱢᱮᱱᱮᱜᱼᱟ᱾ ᱛᱟᱦᱞᱮ ᱚᱠᱚᱭᱟᱜ? ᱤᱧ ᱢᱮᱱᱮᱫ ᱢᱟᱢᱚ ᱵᱷᱚᱬᱡᱟ ᱵᱷᱟᱹᱜᱽᱱᱤ᱾ ᱡᱟᱦᱟᱸ ᱢᱟᱢᱚ, ᱱᱤᱡᱮ ᱢᱟᱢᱚ, ᱚᱸᱰᱮ ᱦᱚᱸ ᱟᱞᱮ ᱥᱮᱫ ᱨᱮᱱᱟᱜ ᱠᱟᱛᱷᱟᱧ ᱢᱮᱱᱮᱜᱼᱟ᱾ ᱡᱟᱦᱟᱸ ᱠᱚ ᱩᱱᱠᱩ ᱦᱚᱸ ᱵᱤᱱ ᱠᱟᱛᱮᱫ ᱠᱚ ᱢᱮᱛᱟ ᱠᱚᱣᱟ᱾ ᱦᱮᱸ᱾ ᱤᱧᱟᱹᱜ ᱱᱚᱣᱟᱧ ᱢᱮᱱᱮᱜᱼᱟ᱾ ᱟᱫᱚ ᱤᱧᱟᱹᱜ ᱢᱮᱱ, ᱱᱚᱣᱟ ᱫᱚ ᱟᱞᱮ ᱥᱮᱫ ᱡᱟᱦᱟᱸ ᱥᱟᱱᱛᱟᱲ ᱠᱚ ᱢᱮᱱᱮᱜᱼᱟ, ᱱᱚᱣᱟ ᱫᱚ ᱟᱯᱮᱭᱟᱜ ᱢᱮᱱ ᱦᱤᱥᱟᱹᱵ ᱛᱮ ᱱᱚᱣᱟ ᱫᱚ ᱥᱟᱱᱛᱟᱲ ᱨᱮᱱᱟᱜ ᱟᱹᱨᱤ ᱫᱚ ᱵᱟᱝ ᱠᱟᱱᱟ᱾ ᱦᱮᱸ ᱪᱮ? ᱚ, ᱢᱟᱱᱮ ᱵᱷᱩᱞ ᱠᱷᱟᱱ ᱫᱚ ᱟᱯᱮ ᱟᱞᱮ ᱥᱮ ᱦᱩᱭᱱᱟ, ᱵᱷᱩᱞ ᱨᱮᱫᱚ ᱟᱯᱮ ᱟᱞᱮ ᱦᱩᱭᱱᱟ᱾ ᱰᱟᱝᱨᱤ, ᱟᱯᱮ ᱠᱟᱰᱟ ᱡᱩᱫᱤ ᱦᱟᱹᱛᱤ ᱞᱮ ᱢᱮᱛᱟᱭᱟ ᱟᱞᱮ ᱥᱮᱫ, ᱚᱱᱟ ᱴᱷᱤᱠᱚᱜ ᱜᱮ ᱜᱚᱝᱠᱮ? ᱚᱠᱚᱭ ᱦᱚᱸ ᱵᱟᱠᱚ ᱢᱮᱛᱟ ᱠᱟᱱᱟ᱾ ᱰᱟᱝᱨᱤ ᱠᱟᱰᱟ ᱫᱚ ᱚᱠᱚᱭ ᱦᱚᱸ ᱵᱟᱠᱚ ᱢᱮᱛᱟ ᱛᱟᱦᱞᱮ ᱚᱱᱟ ᱠᱟᱛᱷᱟ ᱜᱮᱛᱚ ᱦᱤᱡᱩᱜ ᱠᱟᱱ ᱫᱚ, ᱢᱟᱢᱚ ᱡᱩᱫᱤ, ᱢᱟᱢᱚ ᱛᱮ ᱤᱧ ᱢᱟᱢᱚ ᱟᱨ ᱟᱸᱡᱚᱢ ᱢᱮ, ᱵᱷᱟᱜᱽᱱᱤ, ᱱᱤᱡᱮ ᱢᱟᱢᱚ ᱡᱩᱫᱤ ᱤᱧ ᱵᱤᱱ ᱟᱭᱟ, ᱛᱟᱦᱞᱮ ᱚᱱᱟ ᱫᱚ ᱰᱟᱝᱨᱤ ᱠᱟᱰᱟ ᱨᱮᱱᱟᱜ ᱵᱟᱝ ᱦᱤᱡᱩᱜ ᱠᱟᱱᱟ? ᱛᱟᱦᱞᱮ ᱢᱟᱢᱚ ᱦᱚᱧᱦᱟᱨ ᱛᱮᱫ ᱫᱚ ᱪᱤᱞᱤ ᱟᱭᱟᱭ ᱩᱱᱤ ᱫᱚ? ᱢᱟᱢᱚ ᱦᱚᱧᱦᱟᱨ ᱢᱟ ᱡᱟᱦᱟᱸᱭ, ᱚᱱᱮᱧ, ᱤᱧ ᱢᱤᱫᱴᱤᱡ ᱠᱟᱛᱷᱟ ᱜᱮ ᱵᱟᱯᱮ ᱵᱩᱡᱷᱟᱹᱣ ᱥᱟᱹᱜᱟᱹᱭ, ᱟᱞᱮ ᱫᱚᱞᱮ ᱵᱩᱡᱽ ᱮᱫᱟ ᱴᱷᱤᱠ ᱜᱮ, ᱥᱟᱹᱜᱟᱹᱭ, ᱥᱟᱹᱜᱟᱹᱭ᱾ ᱟᱵᱚ ᱥᱟᱹᱜᱟᱹᱭ ᱨᱮᱱᱟᱜ ᱠᱟᱛᱷᱟ ᱜᱮ, ᱡᱟᱦᱟᱸ ᱨᱮ ᱥᱚᱢᱢᱟᱱᱤᱭᱚ ᱥᱟᱹᱜᱟᱹᱭ, ᱚᱸᱰᱮ ᱜᱮ ᱫᱤᱱ ᱦᱤᱡᱩᱜ ᱠᱟᱱᱟ᱾ ᱜᱚᱝᱠᱮ, ᱚᱱᱟ ᱞᱟᱹᱜᱤᱫ ᱛᱮ ᱥᱚᱢᱢᱟᱱᱤᱭᱚ ᱦᱚᱲ ᱥᱟᱞᱟᱜ ᱫᱚ ᱱᱚᱣᱟ ᱞᱮᱠᱟ ᱜᱟᱞᱢᱟᱨᱟᱣ᱾ ᱮᱱᱟᱝ ᱠᱷᱚᱱ ᱱᱚᱣᱟ ᱜᱤᱧ ᱢᱮᱱ ᱠᱮᱜᱼᱟ᱾ ᱜᱚᱝᱠᱮ, ᱫᱚᱢᱮ ᱯᱮ ᱨᱚᱯᱚᱲ ᱠᱟᱱᱟ ᱜᱚᱝᱠᱮ, ᱦᱟᱯᱮ᱾ ᱟᱫᱚ ᱜᱚᱝᱠᱮ, ᱚᱸᱰᱮ ᱜᱮᱵᱚᱱ ᱦᱮᱡ ᱜᱚᱴᱟᱭᱮᱱᱟ, ᱴᱷᱟᱲᱚ ᱜᱚᱴᱟ ᱠᱮᱫᱟ ᱵᱚᱱ, ᱥᱚᱢᱢᱟᱱᱤᱭᱚ ᱜᱚᱝᱠᱮ, ᱥᱚᱢᱢᱟᱱᱤᱭᱚ ᱡᱟᱭᱜᱟ ᱨᱮᱫᱚ ᱨᱟᱥᱴᱨᱚᱯᱚᱛᱤ, ᱯᱨᱚᱫᱷᱟᱱ ᱢᱚᱱᱛᱨᱤ, ᱪᱤᱯ ᱢᱤᱱᱤᱥᱴᱟᱨ, ᱡᱚᱛᱚ ᱜᱮ, ᱵᱤᱫᱮᱥ ᱨᱮᱱ ᱢᱚᱱᱛᱨᱤ, ᱡᱟᱦᱟᱸᱭ ᱢᱚᱱᱛᱨᱤ ᱜᱮ ᱦᱩᱭᱩᱜ, ᱤᱭᱩ ᱛᱮᱜᱮ ᱵᱚᱱ ᱥᱟᱨᱦᱟᱣ ᱮᱫᱟ᱾ ᱡᱟᱦᱟᱸ ᱛᱤᱱ ᱢᱟᱨᱟᱝ ᱜᱮ ᱥᱚᱢᱢᱟᱱ᱾ ᱛᱩ ᱛᱮᱜᱮ ᱵᱚᱱ, ᱟᱨ ᱛᱩ ᱛᱮᱜᱮ ᱵᱚᱱ ᱢᱮᱛᱟ ᱠᱚ ᱠᱟᱱᱟ, ᱚᱱᱟ ᱦᱚᱸᱛᱚ ᱜᱟᱱᱚᱜᱼᱟ᱾ ᱤᱝᱞᱤᱥ ᱫᱚ ᱟᱫᱚ ᱚᱱᱟ ᱫᱚ ᱵᱟᱫ ᱠᱟᱜ ᱢᱮ, ᱢᱟᱱᱮ ᱫᱚ ᱪᱮᱫ ᱠᱟᱱᱟ ᱵᱟᱵᱚᱱ ᱯᱟᱸᱡᱟᱭᱟ᱾ ᱩᱱᱤ ᱤᱭᱩ ᱵᱚᱱ ᱢᱮᱛᱟᱭ ᱠᱟᱱᱟ, ᱢᱟᱱᱮ ᱟᱢ ᱫᱚ ᱦᱤᱱᱫᱤ ᱟᱨ ᱵᱟᱝᱞᱟ ᱨᱮᱢ ᱪᱟᱞᱟᱣ ᱫᱟᱹᱲ ᱠᱟᱫᱟ᱾ ᱦᱤᱱᱫᱤ ᱟᱨ ᱵᱟᱝᱞᱟ ᱢᱟᱱᱮ ᱱᱩᱠᱩᱢ ᱯᱟᱸᱡᱟ ᱟᱠᱟᱫ ᱠᱚᱣᱟ ᱜᱚᱝᱠᱮ᱾ ᱟᱯᱮ ᱫᱚ ᱤᱝᱞᱤᱥ ᱯᱮ ᱯᱟᱸᱡᱟ ᱟᱠᱟᱫᱼᱟ᱾ ᱵᱟᱝ, ᱟᱞᱮ ᱫᱚ ᱥᱟᱱᱛᱟᱲ ᱞᱮ ᱯᱟᱸᱡᱟ ᱟᱠᱟᱫᱟ᱾ ᱤᱝᱞᱤᱥ, ᱟᱸᱡᱚᱢ, ᱟᱸᱡᱚᱢ, ᱦᱟᱯᱮ, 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 ᱜᱚᱝᱠᱮ, ᱡᱩᱫᱤ ᱵᱷᱟᱥᱟᱵᱤᱫ ᱠᱚᱠᱚ ᱞᱟᱹᱭ ᱠᱟᱱᱟ, ᱛᱟᱵᱚᱲ ᱛᱟᱵᱚᱲ ᱡᱟᱦᱟᱸ ᱢᱟᱱᱮ ᱯᱮᱭᱟ ᱵᱷᱟᱥᱟ ᱢᱮᱱᱟᱜᱼᱟ, ᱚᱱᱟ ᱥᱟᱱᱛᱟᱲᱤ ᱠᱷᱚᱱ ᱮᱦᱚᱵ ᱠᱟᱱᱟ᱾ ᱟᱢ ᱱᱚᱣᱟᱢ ᱵᱟᱛᱟᱣᱟ ᱥᱮ ᱵᱟᱢ ᱵᱟᱛᱟᱣᱟ? ᱪᱮᱫ ᱤᱧ ᱵᱟᱛᱟᱣᱟ? ᱛᱟᱵᱚᱲ ᱛᱟᱵᱚᱲ ᱡᱟᱦᱟᱸ ᱵᱷᱟᱥᱟ ᱠᱚ ᱠᱟᱱᱟ, ᱡᱟᱦᱟᱸ ᱵᱷᱟᱥᱟ ᱠᱚ ᱠᱟᱱᱟ, ᱚᱱᱟ ᱵᱷᱟᱥᱟ ᱟᱹᱰᱤ ᱟᱢᱫᱟ ᱣᱟᱨᱰ ᱥᱟᱱᱛᱟᱲᱤ ᱠᱷᱚᱱ ᱪᱟᱞᱟᱣ ᱠᱟᱱᱟ᱾ ᱦᱩᱭ ᱫᱟᱲᱮᱭᱟᱜᱼᱟ᱾ ᱦᱳᱭ, ᱦᱩᱭ ᱫᱟᱲᱮᱭᱟᱜᱼᱟ᱾ ᱛᱟᱦᱞᱮ ᱟᱵᱚ ᱡᱮ ᱩᱱᱠᱩ ᱤᱝᱞᱤᱥ ᱵᱟᱠᱚ ᱯᱷᱳᱞᱳ ᱟᱠᱟᱫ ᱵᱚᱱᱟ, ᱚᱱᱟ ᱪᱤᱠᱟᱹᱛᱮ ᱟᱢ ᱵᱟᱢ ᱥᱤᱭᱳᱨᱚᱜ ᱠᱟᱱᱟ? ᱟᱢᱮᱢ ᱞᱟᱹᱭ ᱠᱮᱫᱟ ᱡᱮ ᱟᱯᱮ ᱤᱝᱞᱤᱥ ᱯᱮ ᱯᱷᱳᱞᱳ ᱟᱠᱟᱫᱮᱭᱟ᱾ ᱟᱨᱮ, ᱯᱟᱞᱮᱱ ᱟᱸᱡᱚᱢ ᱢᱮ, ᱟᱨᱮ ᱫᱚ ᱵᱟᱝ, ᱯᱟᱞᱮᱱ ᱟᱵᱚ ᱜᱮ ᱩᱱᱠᱩ ᱠᱚ ᱯᱷᱳᱞᱳ ᱟᱠᱟᱫ ᱵᱚᱱᱟ, ᱱᱚᱣᱟ ᱦᱚᱸᱛᱚ ᱤᱛᱤᱦᱟᱥ ᱠᱚ ᱞᱟᱹᱞᱟᱹᱭ ᱠᱟᱱᱟ᱾ ᱤᱧ ᱫᱚ ᱚᱠᱚᱭ ᱦᱚᱸ ᱵᱟᱹᱧ ᱯᱷᱳᱞᱳᱭᱮᱫ ᱠᱚᱣᱟ, ᱪᱮᱫ? ᱟᱨᱚ ᱱᱤᱛᱚᱜ ᱜᱮ ᱟᱢᱮᱢ ᱞᱟᱹᱞᱟᱹᱭ ᱠᱟᱱᱟ ᱟᱯᱮ ᱤᱝᱞᱤᱥ ᱠᱚᱯᱮ ᱯᱷᱳᱞᱳ ᱠᱮᱫ ᱠᱚᱣᱟ᱾ ᱟᱨ ᱟᱢ ᱡᱟᱦᱟᱸ ᱞᱮᱠᱟᱢ ᱢᱮᱱ ᱠᱮᱜᱼᱟ ᱡᱮ ᱟᱯᱮ ᱜᱮᱯᱮ ᱢᱮᱱ ᱠᱮᱜᱼᱟ ᱱᱤᱛᱚᱜ ᱫᱚ ᱨᱟᱥᱴᱨᱚ ᱟᱫᱚ ᱟᱢ ᱫᱚ ᱛᱩ ᱠᱮᱫ ᱫᱚᱢ, ᱟᱢ ᱫᱚ ᱛᱩ, ᱟᱫᱚ ᱟᱵᱚ ᱫᱚ ᱚᱱᱟ ᱫᱚ ᱠᱟᱛᱷᱟ ᱯᱨᱚᱥᱚᱝᱜᱚ ᱨᱮᱵᱚᱱ ᱞᱟᱹᱭ ᱠᱮᱫᱟ᱾ ᱟᱢᱮᱢ ᱞᱟᱹᱭᱫᱟ ᱡᱮ ᱥᱚᱱᱢᱟᱱᱤᱭᱚ, ᱟᱸᱡᱚᱢ ᱢᱮ, ᱥᱚᱱᱢᱟᱱᱤᱭᱚ ᱦᱚᱲ ᱫᱚ, ᱟᱢᱮᱢ ᱞᱟᱹᱭᱫᱟ ᱡᱮ ᱥᱚᱱᱢᱟᱱᱤᱭᱚ ᱦᱚᱲ ᱫᱚ ᱱᱚᱝᱠᱟ ᱠᱟᱛᱮ ᱞᱟᱹᱭ ᱦᱩᱭᱩᱜ ᱜᱮ, ᱵᱤᱱ ᱫᱚ ᱢᱮᱥᱟ ᱜᱮ ᱦᱩᱭᱩᱜᱼᱟ᱾ ᱛᱟᱦᱞᱮ ᱫᱤᱥᱚᱢ ᱥᱮᱫ ᱠᱚᱭᱚᱜ ᱠᱟᱛᱮ ᱥᱚᱱᱢᱟᱱᱤᱭᱚ ᱡᱩᱫᱤ ᱦᱚᱲᱮᱢ ᱞᱟᱹᱭᱟ, ᱟᱢ ᱠᱟᱛᱮ ᱠᱤ ᱥᱚᱱᱢᱟᱱᱤᱭᱚ ᱵᱟᱭ ᱞᱮᱠᱷᱟᱜᱼᱟ? ᱞᱮᱠᱷᱟᱜᱼᱟᱭ᱾ ᱚᱱᱟ ᱫᱚ ᱣᱟᱨᱞᱰ ᱨᱮᱦᱚᱸ ᱧᱮᱞᱚᱜ ᱠᱟᱱᱟ ᱟᱨ ᱟᱵᱚ ᱥᱟᱱᱛᱟᱲ ᱥᱟᱶᱛᱟ ᱨᱮᱦᱚᱸ ᱧᱮᱞ ᱠᱟᱱᱟ᱾ ᱟᱪᱪᱷᱟ, ᱴᱷᱤᱠ ᱜᱮᱭᱟ᱾ ᱛᱚᱵᱮ ᱟᱢ ᱠᱟᱛᱮᱫ ᱜᱮ ᱡᱩᱫᱤ ᱥᱚᱢᱢᱟᱱᱤ ᱦᱩᱭᱩᱜ ᱠᱷᱟᱡ ᱫᱚ ᱟᱯᱮ ᱫᱚ ᱱᱟᱦᱟᱜ ᱥᱚᱢᱢᱟᱱ ᱦᱤᱥᱟᱹᱵ ᱛᱮᱜᱮ ᱟᱢ ᱜᱤᱧ ᱢᱮᱛᱟᱢ ᱠᱟᱱᱟ᱾ ᱦᱮᱸ, ᱴᱷᱤᱠ ᱜᱮᱭᱟ, ᱚᱱᱟ ᱫᱚ ᱟᱞᱟᱫᱟ ᱵᱤᱥᱚᱭ ᱠᱟᱱᱟ, ᱚᱱᱟ ᱫᱚ ᱟᱞᱟᱫᱟ ᱵᱤᱥᱚᱭ ᱠᱟᱱᱟ᱾ ᱤᱧ ᱫᱚ ᱟᱢ ᱫᱚ ᱡᱳᱨ ᱠᱟᱛᱮ, ᱟᱸᱡᱚᱢ ᱢᱮ, ᱡᱳᱨ ᱠᱟᱛᱮ ᱞᱮ ᱢᱮᱛᱟᱢ ᱠᱟᱱᱟ ᱡᱮ ᱚᱱᱠᱟ ᱫᱚ ᱵᱟᱝ ᱠᱟᱱᱟ᱾ ᱟᱵᱚ ᱫᱚ ᱠᱷᱚᱡ ᱜᱤᱧ ᱢᱮᱛᱟᱢ ᱠᱟᱱᱟ ᱪᱮ, ᱮᱱᱠᱷᱟᱱ ᱫᱚ ᱱᱚᱣᱟ ᱠᱷᱚᱡ, ᱮᱱᱠᱷᱟᱱ ᱱᱚᱣᱟ ᱦᱚᱧ ᱢᱮᱱᱮᱫᱼᱟ, ᱤᱧ ᱡᱟᱦᱟᱸ ᱞᱮᱠᱟ ᱟᱵᱚ ᱫᱚ ᱵᱟᱝ ᱧᱟᱯᱟᱢ ᱠᱚ, ᱡᱟᱦᱟᱸ ᱞᱮᱠᱟ ᱩᱱᱤ ᱫᱚ ᱱᱟᱦᱟᱜ ᱨᱮᱥᱯᱮᱠᱴ ᱠᱟᱛᱮᱫ ᱪᱮ ᱥᱚᱢᱢᱟᱱ ᱠᱟᱛᱮᱫ ᱜᱟᱞᱢᱟᱨᱟᱣ ᱨᱮᱱᱟᱜ ᱡᱟᱦᱟᱸ ᱞᱮᱠᱟ ᱢᱟᱱᱮ ᱟᱵᱚᱣᱟᱜ ᱯᱟᱹᱨᱠᱟᱹᱣ ᱢᱮᱱᱟᱜᱼᱟ, ᱚᱱᱟ ᱦᱤᱥᱟᱹᱵ ᱛᱮᱜᱮ ᱱᱟᱦᱟᱜ ᱚᱠᱟ ᱡᱚᱦᱚᱜ ᱚᱱᱟ ᱯᱟᱹᱨᱠᱟᱹᱣ ᱞᱟᱹᱭ ᱢᱮ, ᱦᱳᱭ, ᱚᱱᱟ ᱯᱟᱹᱨᱠᱟᱹᱣ ᱠᱟᱛᱷᱟ ᱫᱚ ᱟᱞᱟᱫᱟ ᱠᱟᱱᱟ᱾ ᱚᱠᱟ ᱡᱚᱦᱚᱜ ᱠᱚᱪᱚ ᱱᱟᱦᱟᱜ ᱯᱟᱹᱞᱴᱤ ᱜᱚᱫᱚᱜ ᱜᱮᱭᱟ᱾ ᱟᱫᱚ ᱱᱤᱛᱚᱜ ᱫᱚᱧ ᱪᱮᱥᱴᱟᱭᱮᱫᱼᱟ, ᱟᱯᱮ ᱫᱚ ᱟᱢ, ᱟᱯᱮ ᱚᱱᱠᱟ ᱜᱮ ᱱᱟᱦᱟᱜ ᱤᱧ ᱜᱟᱞᱢᱟᱨᱟᱣᱟ᱾ ᱵᱟ, ᱯᱟᱹᱨᱠᱟᱹᱣ ᱫᱚ ᱴᱷᱤᱠ ᱜᱮᱭᱟ, ᱯᱟᱹᱨᱠᱟᱹᱣ ᱛᱟᱯᱮ ᱞᱟᱹᱭ ᱢᱮ ᱜᱚᱝᱠᱮ, ᱚᱱᱟ ᱫᱚ ᱟᱞᱮ ᱫᱚ ᱯᱟᱹᱨᱠᱟᱹᱣ ᱛᱟᱞᱮ᱾ ᱱᱤᱛᱚᱜ ᱫᱚ ᱟᱨᱦᱚᱸᱧ ᱢᱮᱱᱮᱫᱼᱟ, ᱱᱤᱛᱚᱜ ᱫᱚ ᱟᱨᱦᱚᱸᱧ ᱢᱮᱱᱮᱫᱼᱟ, ᱢᱟ ᱥᱟᱶᱛᱟ ᱨᱮᱱᱟᱜ ᱡᱟᱦᱟᱸ ᱜᱮ ᱥᱟᱛᱟᱢ ᱵᱚᱱ ᱩᱨᱟᱹᱞ ᱟᱠᱟᱫᱼᱟ, ᱚᱱᱟ ᱥᱮᱫ ᱜᱮᱵᱚᱱ ᱜᱟᱞᱢᱟᱨᱟᱣ ᱢᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱟᱪᱷᱮ᱾